ᱦᱮᱞᱢᱮᱴ ᱡᱩᱫᱤ ᱛᱟᱦᱮᱱᱟ ᱵᱚᱦᱚᱜ ᱨᱮ, ᱵᱟᱝ ᱛᱟᱦᱮᱱᱟ ᱴᱮᱱᱥᱮᱱ᱾ ᱟᱫᱚ ᱡᱟᱦᱟᱸ ᱛᱤᱱᱟᱹᱜ ᱯᱮ ᱫᱟᱬᱟ ᱫᱟᱲᱮᱭᱟᱜ, ᱡᱟᱛᱨᱟ ᱴᱟᱺᱰᱤ ᱟᱨ ᱯᱷᱟᱱᱥᱮᱱ, ᱦᱮᱸ ᱪᱮ? ᱛᱚᱵᱮ ᱦᱮᱞᱢᱮᱴ ᱢᱟᱱᱮ ᱯᱮ ᱵᱩᱡᱷᱟᱹᱣ ᱟᱠᱟᱫ ᱜᱮᱭᱟ ᱦᱟᱸᱜ, ᱵᱚᱦᱚᱜ ᱨᱮᱱᱟᱜ, ᱦᱮᱸ ᱪᱮ? ᱟᱪᱪᱷᱟ, ᱧᱮᱞ ᱯᱮ, ᱫᱟᱫᱟ ᱦᱮᱞᱢᱮᱴ ᱵᱟᱠᱷᱨᱟ 10 ᱴᱟᱠᱟᱭ ᱮᱢᱟᱫᱤᱧᱟ᱾ ᱛᱚᱵᱮ ᱪᱚᱞᱚ, ᱟᱭᱢᱟ ᱟᱭᱢᱟ ᱥᱟᱨᱦᱟᱣ, ᱱᱚᱝᱠᱟ ᱜᱮ ᱨᱟᱹᱥᱠᱟᱹᱜ ᱛᱟᱵᱚᱱ ᱯᱮ᱾ ᱛᱚᱵᱮ ᱡᱟᱦᱟᱸ ᱡᱟᱭᱜᱟ ᱠᱷᱚᱱᱤᱧ ᱦᱮᱡ ᱟᱠᱟᱱᱟ, ᱚᱱᱟ ᱫᱚ ᱫᱩᱢᱠᱟ ᱫᱤᱥᱚᱢ ᱡᱚᱯᱚᱜ ᱠᱟᱱᱟ᱾ ᱠᱟᱛᱷᱟ ᱨᱮᱜᱮ ᱯᱮ ᱵᱩᱡᱷᱟᱹᱣᱤᱧ ᱠᱟᱱ ᱜᱮᱭᱟ ᱦᱟᱸᱜ, ᱤᱭᱩᱴᱩᱵᱽ ᱢᱟᱨ ᱯᱮ ᱧᱮᱞ ᱟᱠᱟᱫ ᱜᱮ᱾ ᱛᱚᱵᱮ ᱟᱞᱮ ᱥᱮᱱᱟᱝ ᱥᱮᱨᱮᱧ ᱦᱚᱸᱠᱚ ᱚᱱᱠᱟ ᱪᱟᱵᱟᱣ ᱟᱠᱟᱫᱟ ᱱᱮᱛᱟᱨ ᱫᱚ᱾ ᱟᱞᱮ ᱥᱮᱱᱟᱝ ᱥᱮᱨᱮᱧ ᱪᱮᱫ ᱞᱮᱠᱟ ᱠᱚ ᱥᱮᱨᱮᱧᱮᱜᱼᱟ? ᱟᱞᱮ ᱥᱮᱱᱟᱜ ᱥᱚᱦᱨᱟᱭ ᱫᱚ ᱱᱚᱝᱠᱟ ᱠᱚ ᱥᱮᱨᱮᱧᱟ, ᱡᱟᱦᱟᱸ ᱫᱚ ᱱᱚᱰᱮ ᱢᱟᱹᱫᱟᱹᱲᱤᱭᱟᱹ ᱠᱚ ᱵᱟᱠᱚ ᱨᱩ ᱫᱟᱲᱮᱭᱟᱜ ᱛᱟᱵᱚᱱᱟ, ᱦᱮᱸ ᱪᱮ? ᱵᱷᱮᱜᱟᱨ ᱜᱮ ᱛᱟᱵᱚᱱᱟ᱾ ᱟᱞᱮ ᱥᱮᱱᱟᱝ ᱫᱚ ᱱᱚᱝᱠᱟ ᱞᱮ ᱥᱮᱨᱮᱧᱟ ᱥᱚᱦᱨᱟᱭ ᱫᱚ᱾ ᱟᱨ ᱱᱮᱥ ᱥᱚᱦᱨᱟᱭ ᱨᱮᱫᱚ ᱱᱟᱭ ᱜᱚ ᱥᱟᱭᱟ ᱠᱟᱹᱢᱤᱧ ᱥᱟᱹᱲᱤ ᱠᱟᱹᱢᱟᱹ, ᱢᱚᱬᱮ ᱥᱤᱧ ᱢᱚᱬᱮ ᱧᱤᱫᱟᱹ ᱫᱮᱞᱟᱝ ᱮᱱᱮᱡᱼᱟ᱾ ᱱᱚᱣᱟ ᱫᱚ ᱟᱞᱮ ᱥᱮᱱᱟᱜ ᱥᱚᱦᱨᱟᱭ ᱠᱟᱱᱟ᱾ ᱟᱫᱚ ᱟᱞᱮ ᱥᱮᱱᱟᱜ ᱞᱩᱦᱩᱠ ᱦᱚᱸᱛᱚ ᱵᱷᱮᱜᱟᱨ ᱧᱚᱜ ᱜᱮᱭᱟ᱾ ᱟᱯᱮ ᱥᱮᱫ ᱵᱷᱮᱜᱟᱨ, ᱟᱞᱮ ᱥᱮᱫ ᱫᱚ ᱱᱚᱝᱠᱟ ᱰᱚᱵᱚᱞ ᱰᱚᱵᱚᱞ ᱠᱚ ᱞᱩᱦᱩᱠ ᱛᱟᱞᱮᱭᱟ᱾ ᱦᱮᱸ ᱪᱮ? ᱧᱮᱞ ᱟᱠᱟᱫ ᱯᱮ ᱤᱭᱩᱴᱩᱵᱽ ᱨᱮ? ᱛᱚᱵᱮ ᱟᱞᱮ ᱥᱮᱫ ᱨᱮᱱ ᱥᱤᱝᱜᱟᱨ ᱠᱚᱦᱚᱸ ᱱᱮᱛᱟᱨ ᱫᱚ ᱱᱚᱝᱠᱟ ᱫᱚ ᱵᱟᱠᱚ ᱥᱮᱨᱮᱧᱮᱫ ᱛᱟᱞᱮᱭᱟ᱾ ᱟᱞᱮ ᱥᱮᱫ ᱦᱚᱸᱠᱚ ᱡᱩᱫᱟᱹ ᱠᱮᱫᱟ᱾ ᱟᱞᱮ ᱥᱮᱫ ᱫᱚ ᱪᱮᱫ ᱞᱮᱠᱟ ᱠᱚ ᱥᱮᱨᱮᱧ ᱮᱫᱟ? ᱱᱚᱜᱼᱚ ᱱᱚᱝᱠᱟ ᱠᱚ ᱥᱮᱨᱮᱧ ᱟᱠᱟᱫᱼᱟ᱾ ᱢᱮᱱᱫᱟᱭ, "ᱴᱩᱱᱤ ᱴᱩᱱᱤ ᱵᱟᱫᱟᱢ ᱦᱮᱨᱮᱞ ᱪᱚᱯᱮᱭᱟ ᱜᱮ ᱛᱟᱢᱟ᱾" ᱦᱮᱸ ᱥᱮ? ᱢᱮᱱᱫᱟᱭ, "ᱵᱟᱹᱭ ᱵᱟᱹᱭ ᱛᱤᱧ ᱚᱰᱚᱠ ᱛᱟᱢ᱾" ᱢᱮᱱᱫᱟᱭ, "ᱵᱟᱹᱭ ᱵᱟᱹᱭ ᱛᱤᱧ ᱯᱚᱥᱟᱜ ᱛᱟᱢ᱾" ᱢᱮᱱᱫᱟ, "ᱟᱢᱟᱜ ᱵᱟᱫᱟᱢ ᱰᱮᱢᱮᱡᱽ ᱜᱮ ᱵᱩᱡᱷᱟᱹᱜ ᱠᱟᱱ ᱛᱟᱢ᱾" ᱟᱫᱚ ᱢᱟ ᱞᱟᱹᱭ ᱯᱮ, ᱵᱚᱸᱜᱟ ᱵᱩᱨᱩ ᱠᱚ ᱦᱤᱡᱩᱜ ᱛᱟᱵᱚᱱ ᱜᱮᱭᱟ? ᱵᱟᱠᱚ ᱦᱤᱡᱩᱜᱼᱟ᱾ ᱢᱮᱱᱟᱠᱚ, "ᱢᱟ ᱟᱯᱮ ᱜᱮ ᱵᱟᱫᱟᱢ ᱡᱚᱢ ᱡᱚᱱᱟᱜ ᱯᱮ, ᱟᱞᱮ ᱫᱚ ᱵᱟᱞᱮ ᱪᱟᱞᱟᱜᱼᱟ᱾" ᱟᱨ ᱢᱤᱫᱴᱮᱱ ᱡᱟᱦᱟᱸ ᱥᱮᱨᱮᱧ ᱨᱟᱠᱟᱵ ᱟᱠᱟᱱ ᱛᱟᱵᱚᱱᱟ, ᱚᱱᱟ ᱫᱚ ᱠᱷᱟᱹᱞᱤ ᱵᱮᱝᱜᱚᱞ ᱦᱚᱸ ᱵᱟᱝ ᱥᱮ ᱩᱲᱤᱥᱥᱟ ᱦᱚᱸ ᱵᱟᱝᱟ, ᱜᱚᱴᱟ ᱜᱮᱠᱚ ᱯᱟᱜᱽᱞᱟ ᱪᱟᱵᱟᱣ ᱟᱠᱟᱱᱟ, ᱠᱚᱲᱟ ᱠᱩᱲᱤ ᱠᱚ ᱦᱟᱱᱛᱮ ᱱᱟᱛᱮ ᱪᱟᱵᱟᱭᱮᱱᱟ᱾ ᱢᱤᱫᱴᱮᱱ ᱜᱮ ᱠᱟᱛᱷᱟ ᱨᱮᱱᱟᱝ ᱢᱟᱱᱮ ᱫᱚ ᱚᱠᱚᱭ ᱦᱚᱸ ᱵᱟᱠᱚ ᱵᱟᱲᱟᱭᱟ ᱪᱮᱫ ᱠᱟᱱᱟ᱾ ᱚᱠᱟᱴᱟᱜ ᱥᱮᱨᱮᱧ ᱵᱟᱲᱟᱭ ᱜᱮᱭᱟ ᱯᱮ? ᱪᱮᱫ ᱞᱮᱠᱟ? ᱢᱮᱱᱫᱟᱭ, "ᱛᱮᱸᱜᱮ ᱛᱮᱸᱜᱮ", ᱦᱮᱸ ᱪᱮ? ᱢᱮᱱᱫᱟᱭ, "ᱛᱮᱸᱜᱮ ᱨᱮ ᱛᱮᱸᱜᱮ᱾" ᱮᱭᱟ, ᱱᱚᱣᱟ ᱛᱮᱸᱜᱮ ᱫᱚ ᱪᱮᱫ ᱠᱟᱱᱟ? ᱚᱱᱮ ᱢᱤᱫᱴᱮᱱ ᱚᱱᱮ ᱯᱩᱴᱩᱨ ᱦᱮᱸᱫᱮ ᱵᱚᱦᱚᱜ ᱜᱤᱫᱽᱨᱟᱹ ᱠᱷᱟᱹᱛᱤᱨ ᱡᱚᱛᱚ ᱠᱚ ᱛᱮᱸᱜᱮ ᱛᱮᱸᱜᱮ ᱪᱟᱵᱟᱣ ᱟᱠᱟᱱᱟ᱾ ᱦᱮᱸ ᱪᱮ? ᱢᱟᱱᱮ ᱱᱮᱛᱟᱨ ᱫᱚ ᱪᱮᱫ ᱠᱟᱱᱟ? ᱠᱟᱛᱷᱟ ᱨᱮᱱᱟᱜ ᱢᱟᱱᱮ ᱵᱟᱲᱟᱭ ᱟᱨ ᱵᱟᱭ ᱵᱟᱲᱟᱭ, ᱨᱟᱹᱥᱠᱟᱹᱜ ᱠᱟᱱᱟᱭ᱾ ᱦᱮᱸ ᱪᱮ? ᱛᱮᱸᱜᱟ ᱛᱮᱸᱜᱟ, ᱛᱮᱸᱜᱮ ᱛᱮᱸᱜᱮ᱾ ᱛᱚᱵᱮ ᱡᱟᱭ ᱵᱟ ᱦᱳᱠ, ᱟᱫᱚ ᱤᱧ ᱫᱚ ᱱᱤᱭᱟᱹ ᱦᱚᱧ ᱢᱮᱱᱟ, ᱨᱟᱹᱥᱠᱟᱹ ᱡᱤᱱᱤᱥ ᱠᱟᱱ ᱛᱟᱵᱚᱱᱟ, ᱨᱟᱹᱥᱠᱟᱹᱜ ᱟᱵᱚᱱ᱾ ᱦᱮᱸ ᱪᱮ? ᱚᱱᱟ ᱛᱮᱜᱮ ᱛᱚ ᱠᱚᱲᱟ ᱠᱚᱫᱚᱧ ᱢᱮᱛᱟ ᱯᱮᱭᱟ ᱡᱮ ᱱᱮᱛᱟᱨ ᱢᱟᱹᱱᱢᱤ ᱰᱨᱮᱥ ᱠᱚ ᱦᱚᱨᱚᱜ ᱮᱫᱟ ᱚᱲᱮᱡ ᱚᱲᱮᱡ, ᱛᱟᱨ ᱢᱟᱱᱮ ᱫᱚ ᱪᱮᱫ? ᱞᱟᱡᱟᱣ ᱪᱟᱵᱟᱭᱮᱱᱟ᱾ ᱵᱟᱦᱟ ᱡᱚᱛᱚ ᱠᱚ ᱵᱮᱱᱟᱣ ᱠᱮᱜᱼᱟ ᱯᱞᱟᱥᱴᱤᱠ ᱨᱮᱱᱟᱝ, ᱢᱟᱱᱮ ᱫᱚ ᱪᱮᱫ? ᱥᱚᱸᱫᱷᱟᱲ ᱥᱚ ᱪᱟᱵᱟᱭᱮᱱᱟ᱾ ᱦᱮᱸ ᱪᱮ? ᱟᱴᱟ ᱨᱩᱴᱤ ᱠᱷᱚᱱ ᱠᱚ ᱵᱮᱱᱟᱣ ᱠᱮᱜᱼᱟ ᱵᱨᱮᱰ, ᱠᱷᱟᱹᱞᱤ ᱡᱚᱢ ᱧᱩ ᱨᱮ ᱥᱤᱵᱤᱞ ᱛᱮᱫ ᱧᱟᱢ ᱮᱱᱟ᱾ ᱦᱤᱞᱤ ᱫᱟᱹᱭ ᱥᱮ ᱢᱟᱹᱭ ᱫᱟᱹᱭ ᱛᱟᱠᱚ ᱢᱮᱫᱦᱟ ᱠᱚ ᱪᱮᱦᱨᱟ ᱠᱮᱜᱼᱟ ᱢᱮᱠᱟᱯ ᱛᱮ, ᱛᱟᱨ ᱢᱟᱱᱮ ᱫᱚ ᱪᱮᱫ? ᱟᱴᱟ ᱢᱚᱭᱫᱟ ᱨᱮᱱᱟᱜ ᱫᱟᱢ ᱠᱚᱦᱚᱸ ᱟᱨᱦᱚᱸ ᱜᱮ ᱵᱟᱹᱲᱛᱤᱭᱮᱱᱟ᱾ ᱟᱨ ᱠᱚᱲᱟ ᱠᱚ ᱵᱟᱪᱷᱟᱣ ᱠᱮᱫ ᱵᱚᱱᱟ ᱴᱟᱠᱟ ᱨᱮ, ᱚᱱᱟ ᱛᱮᱜᱮ ᱛᱚ ᱥᱟᱹᱨᱤ ᱫᱩᱞᱟᱹᱲ ᱦᱚᱸ ᱪᱟᱵᱟᱭᱮᱱᱟ᱾ ᱦᱮᱸ ᱪᱮ? ᱱᱮᱛᱟᱨ ᱫᱚ ᱥᱟᱹᱨᱤ ᱫᱩᱞᱟᱹᱲ ᱠᱚᱫᱚ ᱵᱟᱹᱱᱩᱜ ᱟᱠᱟᱫᱟ, ᱮᱠᱫᱚᱢ ᱵᱟᱹᱱᱩᱜᱼᱟ᱾ ᱚᱱᱟ ᱛᱮᱜᱮ ᱠᱚ ᱢᱮᱱ ᱟᱠᱟᱫᱟ, ᱯᱚᱠᱮᱴ ᱨᱮ ᱡᱩᱫᱤ ᱴᱟᱠᱟ ᱛᱟᱦᱮᱱ ᱛᱟᱢ, ᱟᱨᱮ ᱡᱚᱛᱚ ᱠᱩᱲᱤ ᱜᱮ ᱢᱩᱞᱩᱡ ᱢᱩᱞᱩᱡ ᱠᱚ ᱞᱟᱸᱫᱟᱣᱟᱢ᱾ ᱦᱮᱸ ᱪᱮ? ᱟᱨ ᱯᱚᱠᱮᱴ ᱨᱮ ᱡᱩᱫᱤ ᱴᱟᱠᱟ ᱵᱟᱝ ᱛᱟᱦᱮᱱ ᱛᱟᱢ, ᱩᱞ ᱟᱢᱲᱟ ᱡᱚᱡᱚ ᱞᱮᱠᱟ ᱠᱚ ᱨᱩᱠᱩ ᱜᱤᱰᱤ ᱠᱟᱢ᱾ ᱱᱮᱛᱟᱨ ᱫᱚ ᱱᱚᱝᱠᱟᱣ ᱟᱠᱟᱱᱟ᱾ ᱛᱚᱵᱮ ᱪᱮᱫ ᱥᱩᱫᱷᱩ ᱠᱚᱲᱟ ᱠᱩᱲᱤ ᱜᱮᱵᱚᱱ ᱱᱚᱝᱠᱟᱣ ᱟᱠᱟᱱᱟ? ᱵᱟᱝ, ᱟᱵᱚᱨᱮᱱ ᱵᱩᱲᱦᱤ ᱦᱚᱸᱠᱚ ᱵᱚᱫᱚᱞᱚᱜ ᱠᱟᱱᱟ ᱱᱮᱛᱟᱨ ᱫᱚ᱾ ᱦᱮᱸ ᱪᱮ? ᱛᱚᱵᱮ ᱪᱚᱞᱚ, ᱡᱚᱛᱚ ᱦᱚᱲ ᱴᱷᱮᱱ ᱤᱧ ᱞᱟᱹᱭ ᱠᱟᱜ ᱞᱮᱜᱮ᱾ ᱛᱚᱵᱮ ᱚᱱᱟ ᱦᱚᱛᱮᱡ ᱛᱮ ᱱᱤᱭᱟᱹ ᱦᱚᱸᱠᱚ ᱢᱮᱱ ᱟᱠᱟᱫᱟ ᱠᱟᱛᱷᱟᱭ, ᱦᱟᱲᱟᱢ ᱢᱚᱱᱮ ᱦᱟᱺᱰᱤ ᱨᱮ, ᱠᱚᱲᱟ ᱢᱚᱱᱮ ᱠᱩᱲᱤ ᱨᱮ, ᱜᱤᱫᱽᱨᱟᱹ ᱢᱚᱱᱮ ᱞᱟᱹᱰᱩ ᱨᱮ, ᱛᱚᱵᱮ ᱵᱩᱲᱦᱤ ᱢᱚᱱᱮ ᱫᱚ ᱚᱠᱟᱨᱮ? ᱚᱱᱟ ᱦᱚᱸᱛᱚ ᱠᱟᱱᱟ᱾ ᱦᱮᱸ ᱥᱮ? ᱦᱟᱲᱟᱢ ᱢᱚᱱᱮ ᱦᱟᱺᱰᱤ ᱨᱮ, ᱠᱚᱲᱟ ᱢᱚᱱᱮ ᱠᱩᱲᱤ ᱨᱮ, ᱜᱤᱫᱽᱨᱟᱹ ᱢᱚᱱᱮ ᱞᱟᱹᱰᱩ ᱨᱮ, ᱟᱨ ᱤᱧ ᱫᱩᱧ ᱢᱚᱱᱮᱭᱟ ᱵᱩᱰᱷᱤ ᱢᱚᱱᱮ ᱫᱚ ᱢᱮᱨᱚᱢ ᱵᱷᱤᱰᱤ ᱨᱮ᱾ ᱦᱮᱸ ᱪᱮ? ᱡᱚᱠᱷᱚᱱ ᱢᱤᱫ, ᱢᱟᱱᱮ, ᱟᱵᱚᱨᱮᱱ ᱜᱚᱜᱚ ᱛᱟᱠᱚ ᱥᱮ ᱡᱟᱦᱟᱸᱭ ᱜᱮ ᱟᱵᱚᱨᱮᱱ ᱵᱩᱰᱤ ᱜᱚ ᱛᱟᱠᱚ ᱢᱮᱱᱟᱜ ᱟᱠᱟᱫ ᱠᱚ, ᱵᱩᱰᱷᱤ ᱞᱮᱱᱠᱷᱟᱱ ᱪᱮᱫ ᱠᱚ ᱢᱮᱱᱟ? ᱢᱮᱱᱟᱠᱚ, "ᱜᱚᱴᱟ ᱦᱚᱲᱢᱚ ᱜᱚᱥᱚᱭᱮᱱ ᱛᱤᱧᱟ, ᱚᱠᱚᱭᱮ ᱵᱮᱸᱜᱮᱫ ᱤᱧᱟ ᱱᱤᱛᱚᱜ ᱫᱚ? ᱵᱟᱨ ᱜᱟᱱᱰᱟ ᱜᱟᱱ ᱢᱮᱨᱚᱢᱤᱧ ᱟᱹᱥᱩᱞ ᱡᱚᱝᱟᱱ ᱜᱮ᱾" ᱦᱮᱸ ᱪᱮ? ᱚᱱᱟ ᱛᱮᱠᱚ ᱢᱮᱱ ᱟᱠᱟᱫᱟ, ᱵᱩᱰᱷᱤ ᱢᱚᱱᱮ ᱫᱚ ᱢᱮᱨᱚᱢ ᱵᱷᱤᱰᱤ ᱨᱮ᱾ ᱛᱚ ᱪᱚᱞᱚ, ᱱᱚᱝᱠᱟ ᱜᱮ ᱢᱮᱱᱟᱜ ᱟᱠᱟᱫᱟ᱾ ᱫᱟᱫᱟ, ᱟᱨ ᱡᱟᱦᱟᱸ ᱪᱮᱫ ᱤᱧ ᱞᱟᱹᱭ ᱛᱟᱞᱟᱝᱟ? ᱵᱟᱝ, ᱟᱹᱰᱤ ᱜᱟᱱ ᱤᱧ ᱟᱸᱡᱚᱢᱮᱧ, ᱪᱮᱫᱟᱜ ᱥᱮ ᱨᱟᱹᱥᱠᱟᱹ ᱜᱤᱧ ᱵᱩᱡᱷᱟᱹᱣᱮᱫᱼᱟ᱾ ᱢᱤᱫ ᱦᱤᱥᱟᱹᱵ ᱛᱮ ᱫᱩᱢᱠᱟ ᱯᱟᱥᱴᱟ ᱨᱮᱱᱟᱜ ᱠᱟᱛᱷᱟ, ᱳᱭᱮᱥᱴ ᱵᱮᱝᱜᱚᱞ ᱨᱮ 2 ᱥᱮᱨᱢᱟᱧ ᱛᱟᱦᱮᱸ ᱠᱟᱱᱟ, ᱡᱟᱦᱟᱸ ᱛᱮ ᱡᱚᱠᱷᱚᱱ ᱴᱨᱟᱭᱤᱵᱽ ᱴᱤᱵᱷᱤ ᱨᱮ, ᱩᱱ ᱡᱚᱠᱷᱚᱱᱟᱜ ᱢᱤᱫᱴᱟᱝ ᱠᱟᱛᱷᱟ ᱦᱚᱸᱧ ᱩᱭᱦᱟᱹᱨ ᱠᱟᱜᱼᱟ, ᱚᱱᱟ ᱦᱚᱸᱧ ᱞᱟᱹᱭᱟ᱾ ᱟᱪᱪᱷᱟ᱾ ᱟᱨ ᱢᱤᱢᱤᱫᱴᱤᱡ ᱠᱟᱛᱷᱟ ᱦᱩᱭᱩᱜ ᱠᱟᱱᱟ, ᱤᱧ ᱦᱚᱸ ᱢᱤᱢᱤᱫ ᱫᱷᱟᱣ ᱱᱚᱝᱠᱟ ᱨᱚᱲ ᱜᱟᱱ ᱢᱟ ᱥᱟᱱᱟᱧ ᱜᱮᱭᱟ, ᱨᱚᱲ ᱦᱚᱸ ᱥᱟᱱᱟᱧ ᱜᱮᱭᱟ, ᱵᱟᱲᱟᱭ ᱛᱩᱞᱩᱡ ᱵᱟᱹᱧ ᱨᱚᱲᱟ, ᱪᱮᱫᱟᱜ ᱥᱮ ᱵᱚᱭᱚᱥ ᱵᱟᱭ ᱮᱞᱟᱣᱤᱧ ᱠᱟᱱᱟ᱾ ᱚ, ᱵᱟᱭ ᱮᱞᱟᱣᱮᱫ ᱢᱮᱭᱟ? ᱟᱨ ᱰᱟᱺᱜᱩᱣᱟᱹ ᱩᱛᱟᱹᱨ ᱜᱮ ᱱᱤᱛᱚᱜ ᱡᱩᱫᱤ ᱡᱟᱦᱟᱸ ᱪᱮᱫ ᱨᱚᱲ ᱨᱚᱲ ᱛᱮ ᱵᱟᱛᱚᱲᱟᱜ ᱠᱚᱧ ᱢᱮᱱ ᱯᱩᱪᱩᱡ ᱠᱮᱜᱼᱟ, ᱟᱨ ᱫᱮᱠᱷᱟᱣ ᱫᱮᱠᱷᱟᱣ ᱛᱮ ᱦᱟᱱᱟ ᱱᱟᱣᱟ ᱦᱟᱱᱛᱮ ᱱᱟᱛᱮᱧ ᱤᱥᱟᱨᱟ ᱜᱚᱫ ᱠᱮᱜᱼᱟ, ᱤᱱᱟᱹ ᱠᱷᱟᱱ ᱫᱚ ᱫᱷᱤᱱᱟᱹᱝ ᱵᱤᱫᱟᱹᱞ ᱛᱮᱫᱚ ᱵᱟᱹᱦᱩ ᱵᱟᱠᱚ ᱧᱟᱢᱚᱜᱼᱟ ᱫᱟᱫᱟ᱾ ᱮᱠᱫᱚᱢ ᱜᱮ ᱵᱟᱠᱚ ᱧᱟᱢᱚᱜᱼᱟ᱾ ᱨᱟᱵᱟᱝ ᱫᱤᱱ ᱫᱚ ᱛᱟᱹᱦᱩ ᱦᱟᱸᱜ ᱨᱟᱵᱟᱝ ᱢᱮ ᱛᱟᱞᱟᱝᱟ᱾ ᱟᱹᱰᱤ ᱫᱟᱭᱟ ᱜᱮ ᱱᱮᱛᱟᱨ᱾ ᱯᱮᱭᱟ ᱯᱮᱭᱟ ᱠᱚᱢᱵᱚᱞ ᱛᱮ ᱵᱟᱵᱟ ᱨᱮᱭᱟᱜ ᱠᱷᱟᱱᱛᱟ ᱟᱨ ᱪᱮᱛᱟᱱ ᱨᱮ ᱯᱩᱱᱭᱟᱹ ᱟᱨᱦᱚᱸ ᱪᱟᱫᱚᱨ᱾ ᱮᱱᱛᱮ ᱨᱮᱦᱚᱸ ᱞᱚᱞᱚ ᱨᱟᱵᱟᱝ ᱵᱟᱝ ᱵᱩᱡᱷᱟᱹᱜ ᱠᱟᱱᱟ᱾ ᱨᱟᱵᱟᱝ ᱵᱟᱝ ᱪᱟᱵᱟᱜ ᱠᱟᱱᱟ᱾ ᱱᱤᱛᱚᱜ ᱡᱤᱣᱤ ᱡᱩᱨᱤ ᱪᱷᱟᱲᱟ ᱜᱮ ᱩᱯᱟᱹᱭ ᱵᱟᱹᱱᱩᱜᱼᱟ᱾ ᱠᱟᱱ ᱜᱮᱭᱟ᱾ ᱱᱤᱭᱟᱹ ᱨᱟᱵᱟᱝ ᱨᱮᱫᱚ ᱪᱷᱤᱸᱰᱟᱹᱣ ᱩᱛᱟᱹᱨ ᱠᱟᱹᱧ ᱢᱮ ᱫᱟᱫᱟ, ᱟᱯᱮ ᱫᱩᱢᱠᱟ ᱥᱮᱱ ᱠᱷᱚᱱ ᱨᱮᱦᱚᱸ ᱵᱟᱲᱮ ᱨᱟᱭᱵᱟᱨᱟᱹᱧ ᱢᱮ᱾ ᱟᱪᱪᱷᱟ, ᱪᱚᱞᱚ, ᱛᱚᱵᱮ ᱠᱷᱟᱱ ᱫᱚ ᱟᱨᱚ ᱵᱟᱹᱲᱛᱤ ᱠᱟᱛᱮ ᱟᱪᱪᱷᱟ, ᱵᱚᱱ ᱢᱤᱫᱴᱟᱝ ᱯᱮᱲᱟ ᱵᱟᱹᱲᱛᱤ ᱠᱚᱣᱟ᱾ ᱠᱟᱛᱷᱟ ᱵᱟᱞᱟᱝ ᱞᱟᱹᱭᱟ, ᱢᱮᱱᱠᱷᱟᱱ ᱫᱚ ᱠᱟᱹᱡ ᱛᱟᱞᱟᱝ ᱠᱮᱪᱮᱫ ᱠᱟᱛᱮ᱾ ᱫᱟᱫᱟ, ᱤᱧ ᱱᱟᱣᱟ ᱱᱟᱣᱟ ᱜᱮ ᱠᱟᱹᱡ ᱛᱟᱞᱟᱝ, ᱤᱧᱟᱹᱜ ᱦᱚᱸ ᱢᱤᱫᱴᱟᱝ ᱳᱭᱮᱥᱴ ᱵᱮᱝᱜᱚᱞ ᱤᱧ ᱪᱟᱞᱟᱣ ᱟᱠᱟᱱᱟ᱾ ᱱᱚᱰᱮ ᱚᱱᱟ ᱪᱷᱚᱠᱚ ᱠᱟᱛᱷᱟ ᱠᱚ ᱞᱟᱹᱭ ᱠᱮᱜᱼᱟ, ᱚᱱᱟ ᱢᱟᱱᱮ ᱤᱧ ᱵᱟᱲᱟᱭ ᱜᱤᱭᱟᱹᱧ᱾ ᱳᱭᱮᱥᱴ ᱵᱮᱝᱜᱚᱞ ᱨᱮ ᱩᱛᱛᱚᱨ ᱫᱤᱱᱟᱡᱽᱯᱩᱨ, ᱨᱟᱭᱜᱚᱸᱡᱽ ᱨᱮ ᱴᱨᱟᱭᱤᱵᱽ ᱴᱤᱵᱷᱤ ᱢᱮᱱᱟᱜ ᱟᱠᱟᱫ ᱪᱮᱱᱮᱞ᱾ ᱮᱠᱫᱚᱢ᱾ ᱟᱨ ᱩᱭᱦᱟᱹᱨᱟᱹᱧ ᱩᱱ ᱡᱚᱠᱷᱚᱱ ᱱᱚᱰᱮ ᱡᱟᱦᱟᱸ ᱛᱤᱱ ᱡᱚᱠᱷᱚᱱ ᱢᱮᱰᱟᱢ ᱫᱨᱚᱯᱚᱫᱤ ᱢᱩᱨᱢᱩ ᱛᱤᱠᱤᱱᱟᱜ ᱤᱱᱟᱹ ᱦᱤᱞᱳᱜ ᱛᱟᱦᱮᱸ ᱠᱟᱱ ᱛᱟᱦᱮᱱ, ᱨᱮᱡᱟᱞᱴ ᱦᱤᱡᱩᱜ ᱠᱟᱱ ᱛᱟᱦᱮᱱ ᱯᱨᱮᱥᱤᱰᱮᱱᱴ ᱨᱮᱱᱟᱜ, ᱱᱚᱰᱮᱱᱟᱜ ᱟᱹᱞᱤᱧ ᱞᱤᱧ ᱠᱚᱵᱷᱟᱨ ᱟᱠᱟᱫ ᱛᱟᱦᱮᱱ, ᱨᱟᱭᱨᱚᱝᱯᱩᱨ ᱨᱮᱞᱤᱧ ᱠᱚᱵᱷᱟᱨ ᱟᱠᱟᱫ ᱛᱟᱦᱮᱱ, ᱱᱤᱡᱮ ᱞᱤᱧ ᱦᱮᱡ ᱞᱮᱱ ᱛᱟᱦᱮᱱ᱾ ᱱᱤᱛᱚᱜ ᱫᱚ ᱚᱸᱰᱮ ᱠᱷᱚᱱ ᱡᱤᱨᱟᱹᱣ ᱟᱠᱟᱱᱟᱞᱤᱧ, ᱮᱴᱟᱜ ᱠᱟᱹᱢᱤ ᱨᱮ ᱡᱚᱲᱟᱣ ᱟᱠᱟᱱᱟᱞᱤᱧ᱾ ᱛᱚ ᱠᱟᱛᱷᱟ ᱦᱩᱭᱱᱟ, ᱚᱸᱰᱮ ᱪᱟᱞᱟᱣ ᱠᱟᱹᱱᱟᱹᱧ ᱮᱛᱚᱦᱚᱵ ᱮᱛᱚᱦᱚᱵ ᱫᱷᱟᱨᱟ, ᱟᱫᱚ ᱡᱟᱦᱟᱸ ᱛᱤᱱᱟᱹᱜ ᱢᱮᱱᱟᱜ ᱠᱚᱣᱟ ᱟᱞᱮ ᱮᱝᱠᱟᱨ ᱠᱚ ᱡᱟᱦᱟᱸ ᱛᱤᱱᱟᱹᱜ ᱢᱮᱱᱟᱜ ᱞᱮᱭᱟ, ᱟᱞᱮ ᱢᱮᱱᱮᱫᱼᱟ ᱪᱮᱫ ᱵᱚᱱ ᱪᱤᱠᱟᱹᱭᱟ ᱱᱤᱛᱚᱜ ᱢᱟ, ᱚᱱᱟ ᱴᱟᱭᱤᱢ ᱨᱮ 4 ᱵᱟᱡᱮ ᱪᱷᱩᱴᱤ ᱦᱩᱭᱮᱱ ᱛᱟᱞᱮᱭᱟ᱾ ᱟᱪᱪᱷᱟ᱾ ᱚᱯᱷᱤᱥ ᱨᱮᱱᱟᱜ ᱪᱷᱩᱴᱤᱭᱮᱱᱟ᱾ ᱟᱫᱚᱞᱮ ᱢᱮᱱᱮᱫ ᱚᱠᱟ ᱥᱮᱱ ᱥᱮᱱ ᱦᱩᱭᱩᱜᱼᱟ? ᱢᱮᱱᱮᱫᱼᱟ ᱥᱮᱱᱚᱜ ᱟᱵᱚᱱ, ᱪᱚᱞᱚ᱾ ᱤᱱᱟᱹ ᱪᱮᱫ ᱛᱮᱵᱚᱱ ᱥᱮᱱᱚᱜᱼᱟ? ᱚᱸᱰᱮ ᱜᱟᱹᱰᱤ ᱱᱟᱨᱮ ᱜᱷᱚᱲᱟ, ᱟᱯᱟᱨᱴᱢᱮᱱᱴ ᱠᱚ ᱮᱢ ᱟᱠᱟᱫ ᱢᱮ, ᱵᱮᱥ ᱛᱟᱦᱮᱱ ᱠᱟᱱᱟᱢ, ᱚᱸᱰᱮ ᱠᱷᱚᱱ ᱪᱮᱫ ᱛᱮ ᱪᱟᱞᱟᱣ ᱦᱩᱭᱩᱜᱼᱟ? ᱴᱳᱴᱳ᱾ ᱴᱳᱴᱳ ᱨᱮᱱᱟᱜ ᱫᱚ ᱱᱚᱰᱮ ᱫᱚ ᱚᱠᱚᱭ ᱦᱚᱸ ᱧᱩᱛᱩᱢ ᱵᱟᱠᱚ ᱵᱟᱲᱟᱭᱟ᱾ ᱟᱞᱮ ᱫᱚᱞᱮ ᱵᱟᱲᱟᱭᱟ ᱚᱴᱳ ᱵᱟᱝᱠᱷᱟᱱ ᱴᱮᱢᱯᱩ, ᱥᱮ ᱵᱟᱝᱟ? ᱦᱳᱭ, ᱦᱳᱭ᱾ ᱟᱵᱚ ᱫᱚ ᱚᱴᱳ᱾ ᱟᱞᱮ ᱫᱚ ᱚᱱᱛᱮ ᱪᱟᱞᱟᱣ ᱞᱮᱱᱟ ᱴᱳᱴᱳ, ᱱᱟᱣᱟ ᱡᱤᱱᱤᱥ, 10 ᱴᱟᱠᱟ ᱛᱮᱢ ᱪᱟᱞᱟᱜᱼᱟ, 5 ᱠᱤᱞᱳᱢᱤᱴᱟᱨ ᱜᱟᱱ ᱜᱟᱱᱚᱜ ᱠᱟᱱ ᱜᱮᱭᱟ᱾ ᱴᱳᱴᱳ ᱛᱮᱞᱮ ᱪᱟᱞᱟᱜ ᱠᱟᱱᱟᱞᱮ, ᱡᱷᱚᱛᱚ ᱟᱯᱮ ᱵᱮᱝᱜᱚᱞ ᱯᱚᱱᱚᱛ ᱨᱮᱱ ᱠᱚᱲᱟ ᱠᱩᱲᱤ᱾ ᱵᱮᱝᱜᱚᱞ ᱨᱮᱱ ᱟᱫᱷᱟᱱ ᱢᱮᱱᱟᱜ ᱠᱚᱣᱟ ᱱᱚᱣᱟ ᱠᱳᱞᱠᱟᱛᱟ ᱡᱟᱯᱟᱜ, ᱟᱫᱷᱟᱱ ᱢᱮᱱᱟᱜ ᱠᱚᱣᱟ ᱯᱩᱨᱩᱞᱤᱭᱟᱹ ᱡᱟᱯᱟᱜ, ᱵᱟᱸᱠᱩᱲᱟ ᱡᱟᱯᱟᱜ, ᱟᱨ ᱟᱫᱷᱟᱱ ᱫᱚ ᱫᱚᱠᱠᱷᱤᱱ ᱫᱤᱱᱟᱡᱽᱯᱩᱨ ᱨᱮᱱ᱾ ᱥᱮᱱᱚᱜ ᱠᱟᱱᱟᱞᱮ, ᱟᱫᱚ ᱤᱧᱤᱧ ᱫᱩᱲᱩᱵ ᱟᱠᱟᱱᱟ, ᱡᱷᱚᱛᱚ ᱦᱚᱲ ᱠᱚ ᱫᱩᱲᱩᱵ ᱮᱱᱟ ᱠᱚ ᱚᱴᱳ ᱵᱷᱤᱛᱤᱨ ᱨᱮ, ᱤᱧ ᱫᱩᱲᱩᱵ ᱟᱠᱟᱱᱟᱹᱧ ᱯᱩᱨᱟᱹ ᱞᱮᱸᱜᱟ ᱯᱟᱥᱴᱟ ᱟᱬᱜᱚᱱ ᱴᱷᱟᱶ ᱨᱮ᱾ ᱥᱮᱴᱮᱨᱮᱱ ᱛᱟᱭᱚᱢ ᱛᱮ ᱤᱱᱟᱹ ᱠᱷᱟᱱ ᱫᱚ ᱪᱮᱫ ᱪᱤᱠᱟᱹᱭᱮᱱᱟ? ᱟᱫᱚ ᱡᱟᱦᱟᱸ ᱡᱟᱭᱜᱟ ᱞᱮ ᱥᱮᱱᱚᱜ ᱠᱟᱱᱟ, ᱱᱚᱰᱮ ᱥᱮᱴᱮᱨ ᱮᱱᱟᱞᱮ, ᱢᱮᱱᱮᱫᱼᱟ ᱠᱚ, ᱢᱤᱛᱟᱹᱧ ᱠᱟᱱᱟ ᱠᱚ, "ᱯᱷᱮᱰᱚᱜ ᱢᱮ᱾" ᱢᱮᱛᱟᱭ ᱠᱟᱹᱱᱟᱹᱧ, "ᱯᱷᱮᱰᱚᱜ ᱢᱮ?" ᱢᱮᱛᱟᱭ ᱠᱟᱹᱱᱟᱹᱧ, "ᱯᱷᱮᱰᱚᱜ ᱢᱮ" ᱠᱷᱟᱱ ᱫᱚ ᱤᱧ ᱢᱮᱱᱮ, "ᱯᱷᱮᱰᱚᱜ ᱫᱚ ᱪᱮᱫ ᱠᱟᱱᱟ?" ᱢᱮᱱᱮᱧ᱾ ᱟᱫᱚᱧ ᱩᱸᱜᱩᱫ ᱧᱚᱜ ᱮᱱᱟ᱾ ᱢᱮᱱᱮᱧ, ᱢᱮᱛᱟᱹᱧ ᱠᱟᱱᱟ ᱠᱚ, "ᱵᱟᱝᱟ, ᱯᱷᱮᱰᱚᱜ ᱢᱮ᱾" ᱢᱮᱛᱟᱭ ᱠᱟᱹᱱᱟᱹᱧ, "ᱥᱟᱞᱟ, ᱩᱱ ᱩᱥᱩᱞ ᱦᱚᱲ ᱯᱷᱮᱰᱚᱜ ᱢᱮ ᱠᱚ ᱢᱮᱛᱟᱭ ᱠᱟᱱᱟ, ᱱᱩᱠᱩ ᱢᱟ ᱪᱮᱫ ᱵᱚᱦᱚᱜ ᱢᱮᱡᱟᱝ ᱠᱟᱛᱷᱟ ᱠᱚ ᱢᱮᱱᱮᱜᱼᱟ, ᱢᱟᱱᱮ ᱯᱷᱮᱰᱚᱜ ᱢᱮ᱾" ᱢᱟᱱᱮ ᱯᱷᱮᱰᱚᱜ ᱢᱮ ᱫᱚ ᱪᱮᱫ? ᱟᱫᱚ ᱢᱤᱫᱴᱟᱝ ᱠᱩᱲᱤ ᱛᱟᱦᱮᱸ ᱠᱟᱱᱟᱭ ᱥᱟᱦᱮᱵᱽᱜᱚᱸᱡᱽ ᱥᱮᱫᱤᱡ, ᱩᱱᱤ ᱢᱤᱛᱟᱹᱧ ᱠᱟᱱᱟᱭ, ᱩᱱᱤ ᱫᱚ ᱦᱤᱱᱫᱤ ᱵᱟᱲᱟᱭ ᱜᱮ ᱛᱟᱦᱮᱱᱟᱭ, ᱚᱱᱟ ᱥᱩᱨ ᱡᱟᱯᱟᱜ ᱡᱟᱯᱮᱫ ᱨᱮ, ᱢᱮᱱᱮ, "ᱩᱛᱨᱤᱭᱮ", ᱢᱮᱱ ᱫᱚ ᱟᱬᱜᱚᱱ ᱢᱮ, ᱟᱞᱮ ᱫᱚᱞᱮ ᱢᱮᱱᱟ ᱟᱬᱜᱚᱱ ᱢᱮ, ᱟᱯᱮ ᱥᱮᱫ ᱫᱚ ᱯᱷᱮᱰᱚᱜ ᱢᱮ᱾ ᱦᱳᱭ, ᱟᱞᱮ ᱥᱮᱫ ᱫᱚ ᱯᱷᱮᱰᱚᱜ ᱢᱮ ᱜᱮ ᱠᱚ ᱞᱟᱹᱭᱟ, ᱯᱷᱮᱰᱚᱜ ᱢᱮ ᱢᱟᱱᱮ ᱟᱬᱜᱚᱱ ᱢᱮ᱾ ᱟᱞᱮ ᱥᱮᱫ ᱫᱚ ᱩᱥᱩᱞ ᱟᱨ ᱯᱷᱮᱰ ᱠᱚ ᱢᱮᱱᱟ᱾ ᱦᱳᱭ, ᱚᱱᱟ ᱠᱚᱜᱮ ᱛᱚ᱾ ᱢᱟᱱᱮ ᱱᱟᱥᱮᱱᱟᱜ ᱫᱚ ᱟᱨ ᱫᱟᱨᱮ ᱨᱮᱱᱟᱜ ᱫᱚ ᱵᱟᱹᱧ ᱞᱟᱹᱭᱟ, ᱫᱟᱨᱮ ᱨᱮᱱᱟᱜ ᱫᱚ ᱵᱟᱹᱧ ᱞᱟᱹᱭᱟ ᱵᱚᱭᱦᱟ᱾ ᱛᱟᱞᱟ ᱨᱮᱱᱟᱜ ᱫᱚ ᱵᱟᱢ ᱞᱟᱹᱭᱟ᱾ ᱫᱟᱨᱮ ᱨᱮᱱᱟᱜ ᱫᱚ ᱵᱟᱹᱧ ᱞᱟᱹᱭᱟ, ᱪᱮᱫᱟᱜ ᱥᱮ ᱨᱟᱭᱨᱚᱝᱯᱩᱨ ᱢᱤᱫᱴᱟᱝ ᱮ ᱦᱮᱡ ᱞᱮᱱ ᱛᱟᱦᱮᱸᱫ, ᱳᱭᱮᱥᱴ ᱵᱮᱝᱜᱚᱞ ᱫᱚᱠᱠᱷᱤᱱ ᱫᱤᱱᱟᱡᱽᱯᱩᱨ ᱨᱤᱱᱤᱡ ᱠᱚᱲᱟ᱾ ᱚᱱᱟ ᱫᱚ ᱫᱟᱨᱮ ᱫᱚ ᱪᱮᱫ ᱠᱚ ᱪᱤᱠᱟᱹ ᱟᱠᱟᱫ ᱛᱟᱦᱮᱸᱫ, ᱫᱚᱦᱚ ᱟᱠᱟᱫ ᱛᱟᱦᱮᱸᱫ ᱠᱚ ᱚᱱᱟ ᱡᱟᱦᱟᱸ ᱨᱮ ᱫᱟᱜ ᱟᱨᱮᱡᱚᱜᱼᱟ ᱚᱸᱰᱮ ᱠᱚ ᱫᱚᱦᱚ ᱞᱮᱫ ᱛᱟᱦᱮᱸᱫ᱾ ᱟᱫᱚ ᱤᱱᱟᱹ ᱠᱷᱟᱱ ᱫᱚ ᱱᱚᱣᱟ ᱫᱟᱨᱮ ᱠᱚ, ᱟᱫᱚ ᱚᱠᱚᱭ ᱪᱚ ᱟᱭᱳ ᱦᱚᱲᱮ ᱧᱮᱞ ᱟᱠᱟᱫ, ᱟᱹᱜᱩ ᱠᱟᱛᱮ ᱨᱚᱦᱚᱭ ᱟᱠᱟᱫ ᱟᱭ᱾ ᱦᱳᱭ᱾ ᱤᱱᱟᱹ ᱠᱷᱟᱱ ᱫᱚ ᱦᱮᱡ ᱠᱟᱛᱮ ᱟᱯᱮ ᱥᱮᱫ ᱞᱮᱠᱟᱛᱮ ᱢᱮᱱ ᱠᱮᱜᱼᱟᱭ, "ᱚᱠᱚᱭ ᱱᱚᱣᱟ ᱫᱚ ᱱᱚᱰᱮ ᱱᱚᱣᱟ ᱚᱱᱟ ᱟᱯᱮ ᱯᱟᱥᱴᱟ ᱥᱮᱫ ᱛᱮ ᱫᱟᱨᱮ ᱨᱚᱦᱚᱭ ᱟᱠᱟᱫ ᱟᱨ ᱵᱩᱡᱷᱟᱹᱣ ᱢᱮ, ᱢᱟᱱᱮ ᱛᱤᱱᱟᱹᱜ ᱢᱟᱨᱟᱝ ᱠᱮᱥ ᱦᱩᱭ ᱠᱚᱜᱼᱟ", ᱢᱮᱛᱟ ᱫᱮᱭᱟ ᱠᱚ, ᱢᱚᱬᱮ ᱦᱚᱲ ᱠᱚ ᱮᱠᱫᱚᱢ ᱯᱩᱨᱟᱹ ᱠᱚ ᱦᱚᱨᱚᱵᱚᱨᱚ ᱪᱟᱵᱟ ᱢᱮᱭᱟ᱾ ᱟᱪᱪᱷᱟ, ᱪᱚᱞᱚ, ᱠᱟᱛᱷᱟ ᱢᱟ ᱛᱚᱸᱜᱮ ᱛᱟᱦᱮᱱ ᱜᱮᱭᱟ, ᱚᱱᱟ ᱠᱚ ᱵᱟᱛᱚᱲᱟᱜ ᱠᱟᱛᱷᱟ ᱵᱟᱹᱧ ᱞᱟᱹᱭᱟ, ᱢᱟᱱᱮ ᱰᱟᱺᱜᱩᱣᱟᱹ ᱜᱮ ᱛᱟᱞᱟᱝ ᱤᱧ ᱵᱚᱭᱦᱟ, ᱴᱷᱤᱠᱟᱹᱭᱟᱢ ᱥᱮ? ᱟᱪᱪᱷᱟ, ᱪᱚᱞᱚ ᱵᱚᱱ ᱢᱟᱲᱟᱝ ᱥᱮᱱ ᱟᱠᱷᱲᱟ ᱵᱚᱱ ᱞᱟᱦᱟ ᱤᱫᱤᱭᱟ, ᱢᱟᱹᱫᱟᱹᱲᱤᱭᱟᱹ ᱠᱚᱠᱚ ᱦᱮᱡ ᱪᱟᱵᱟᱭᱮᱱᱟ᱾ ᱟᱨ ᱱᱤᱛᱚᱜ ᱮᱠᱫᱚᱢ ᱢᱟᱲᱟᱝ ᱥᱮᱫ ᱵᱚᱱ, ᱟᱨ ᱡᱩᱫᱤ ᱚᱠᱛᱚ ᱢᱟ ᱦᱩᱰᱤᱧ ᱜᱮ ᱛᱟᱵᱚᱱᱟ, ᱡᱩᱫᱤ ᱦᱟᱸᱜ ᱛᱟᱞᱟᱨᱮ ᱟᱨ ᱢᱤᱫ ᱫᱷᱟᱣ ᱚᱠᱛᱚᱧ ᱧᱟᱢ ᱛᱟᱵᱚᱱ, ᱚᱱᱟ ᱫᱚ ᱱᱚᱰᱮ ᱡᱟᱦᱟᱸᱭ ᱜᱚᱜᱚ ᱛᱟᱠᱚ ᱢᱮᱱᱟᱜ ᱟᱠᱟᱫ ᱠᱚᱣᱟ, ᱠᱚᱲᱟ ᱠᱚ ᱵᱟᱠᱷᱨᱟ ᱦᱚᱸ ᱠᱟᱱ ᱜᱮᱭᱟ, ᱡᱟᱦᱟᱸ ᱦᱚᱛᱮᱡ ᱛᱮ ᱤᱭᱩᱴᱩᱵᱽ ᱨᱮᱠᱚ ᱧᱮᱞ ᱪᱤᱱᱦᱟᱹᱣ ᱟᱠᱟᱫᱤᱧᱟ, ᱦᱮᱸ ᱪᱮ? ᱚᱱᱟ ᱡᱟᱦᱟᱸ ᱜᱚᱡ ᱨᱟᱨᱟᱜ ᱡᱟᱦᱟᱸ ᱠᱟᱹᱦᱱᱤ ᱠᱟᱱ ᱛᱤᱧ, ᱠᱚᱢᱮᱰᱤ ᱠᱟᱱ ᱛᱤᱧ, ᱴᱷᱤᱠ ᱜᱮᱭᱟ? ᱡᱩᱫᱤ ᱦᱟᱸᱜ ᱥᱚᱢᱚᱭᱤᱧ ᱧᱟᱢ ᱛᱟᱵᱚᱱᱟ, ᱛᱚᱠᱷᱚᱱ ᱚᱱᱟ ᱫᱚᱧ ᱞᱟᱹᱭ ᱦᱚᱴᱚ, ᱚᱱᱟ ᱫᱚ ᱜᱚᱜᱚ ᱛᱟᱠᱚ ᱞᱟᱹᱜᱤᱫ ᱠᱟᱱᱟ᱾ ᱱᱚᱣᱟ ᱛᱟᱭᱚᱢ ᱫᱚ ᱧᱟᱢᱚᱜ ᱜᱮᱭᱟ᱾ ᱛᱚᱵᱮ ᱚᱠᱛᱚ ᱵᱟᱞᱟᱝ ᱯᱚᱞᱚᱢᱟ, ᱟᱹᱰᱤ ᱜᱷᱟᱹᱲᱤᱡ ᱢᱮᱱᱮᱫᱼᱟ ᱠᱚ ᱠᱟᱹᱡ ᱛᱟᱞᱟᱝ ᱮᱱᱮᱡ ᱧᱚᱜᱟᱵᱚᱱ᱾ ᱮᱠᱫᱚᱢ᱾ ᱩᱫᱽᱜᱟᱹᱨ ᱫᱟᱜ ᱠᱚ ᱦᱟᱣᱮᱫ ᱮᱱᱟ, ᱛᱚᱵᱮ ᱫᱮᱞᱟ ᱵᱚᱱ᱾ ᱢᱟ ᱛᱚᱵᱮ ᱩᱴᱷᱟᱹᱣ ᱩᱛᱟᱹᱨᱚᱜ ᱠᱟᱱᱟ, ᱵᱚᱭᱦᱟ ᱢᱮᱱᱟᱜ, ᱪᱟᱞᱟᱜ ᱵᱮᱱ, ᱡᱳᱨ ᱫᱚ ᱛᱤᱵᱚᱱ ᱛᱟᱦᱮᱸ ᱱᱤᱛᱚᱜ᱾ ᱟᱵᱚ ᱱᱚᱣᱟ ᱤᱱᱰᱟᱥᱴᱨᱤ ᱨᱤᱱᱤᱡ ᱡᱟᱦᱟᱸᱭ ᱫᱚ ᱢᱟᱨᱟᱝ ᱵᱩᱨᱩ ᱟᱢ ᱫᱚ ᱚᱠᱟᱨᱮ ᱥᱮᱱᱥᱮᱥᱚᱱ